ᱟᱯᱮ ᱯᱮ ᱟᱸᱡᱚᱢ ᱵᱟᱲᱟᱭᱟᱢ ᱥᱟᱹᱨᱤᱛᱟ ᱟᱡ ᱵᱟᱵᱟ? ᱱᱩᱭ ᱴᱷᱮᱡ ᱫᱚ ᱞᱟᱹᱭᱟᱢ ᱠᱟᱱᱟ, ᱦᱟᱱᱮ ᱜᱷᱟᱨ ᱡᱟᱶᱟᱭ ᱠᱚ ᱤᱫᱤ ᱠᱤᱫᱤᱧᱟ᱾ ᱱᱩᱭ ᱴᱷᱮᱡ ᱫᱚ ᱜᱷᱟᱨ ᱡᱟᱶᱟᱭ ᱠᱚ ᱤᱫᱤ ᱠᱤᱫᱤᱧᱟ, ᱵᱚᱞᱮ ᱱᱩᱭ ᱜᱮ ᱤᱧ ᱴᱷᱮᱡ ᱡᱟᱶᱟᱭᱱᱟ᱾ ᱱᱩᱭ ᱜᱮ ᱤᱧ ᱴᱷᱮᱡ ᱡᱟᱶᱟᱭᱱᱟ, ᱵᱚᱞᱮ ᱤᱧ ᱫᱚ ᱵᱟᱹᱧ ᱡᱟᱶᱟᱭ ᱞᱮᱱᱟ, ᱟᱡ ᱜᱮ ᱡᱟᱶᱟᱭᱱᱟ᱾ ᱪᱮᱫ ᱢᱟᱨᱟᱝ ᱜᱚ? ᱚᱱᱟ ᱫᱚ ᱟᱹᱣᱲᱤ ᱠᱟᱛᱷᱟᱭ ᱞᱟᱹᱭ ᱫᱟ ᱱᱩᱭ᱾ ᱚᱠᱟ ᱞᱮᱠᱟ ᱵᱚᱞᱮ ᱤᱧ ᱴᱷᱮᱡ ᱡᱟᱶᱟᱭᱱᱟ? ᱟᱹᱣᱲᱤ ᱠᱟᱛᱷᱟ ᱫᱚ ᱪᱮᱫ ᱡᱤ? ᱵᱟᱹᱨᱭᱟᱹᱛ ᱵᱟᱢ ᱦᱮᱡ ᱞᱮᱱᱟ? ᱛᱤᱨᱮᱧ ᱪᱟᱞᱟᱣ ᱟᱠᱟᱱᱟ ᱠᱟᱱᱟ? ᱛᱤᱨᱮ ᱵᱟᱝ? ᱚᱠᱟᱨᱮ? ᱦᱟᱱᱟ ᱠᱟᱰᱟ ᱨᱚᱯᱚᱲ ᱞᱟᱝ ᱧᱟᱯᱟᱢ ᱞᱮᱱᱟ, ᱞᱟᱹᱭᱟᱢ ᱠᱟᱱᱟ᱾ ᱜᱷᱟᱱᱮ ᱜᱷᱟᱱᱮ ᱠᱚᱭᱚᱜ ᱟᱹᱧ ᱠᱟᱱᱟ ᱟᱨ ᱜᱷᱟᱱᱮ ᱜᱷᱟᱱᱮ ᱨᱤᱯᱤᱫ ᱟᱹᱧ ᱠᱟᱱᱟ᱾ ᱚᱠᱟᱨᱮ? ᱱᱤᱛᱚᱜ ᱫᱚ ᱠᱟᱛᱷᱟᱢ ᱜᱟᱸᱡᱟᱲ ᱵᱟᱲᱟᱭᱮᱫᱟ? ᱛᱤᱨᱮ ᱵᱟᱝ? ᱡᱟᱶᱟᱭ ᱠᱩᱲᱤ ᱠᱟᱱᱟᱢ ᱡᱤ᱾ ᱟᱨ ᱪᱮᱫ ᱞᱟᱹᱜᱤᱫ ᱮᱢ ᱠᱚᱭᱚᱜ ᱟᱹᱧ ᱠᱟᱱᱟ? ᱟᱫᱚ ᱪᱮᱫ? ᱠᱚᱭᱚᱜ ᱛᱮᱫᱚ ᱪᱤᱠᱟᱹ? ᱤᱧ ᱢᱟ ᱦᱟᱹᱱᱠᱩ ᱠᱚᱨᱮᱱ ᱡᱟᱶᱟᱭ ᱠᱚᱲᱟᱧ ᱠᱚᱭᱚᱜ ᱟᱭ ᱠᱟᱱᱟ, ᱦᱟᱹᱱᱠᱩ ᱠᱚᱨᱮᱱ ᱡᱟᱶᱟᱭ ᱠᱚᱲᱟ᱾ ᱤᱧ ᱠᱚᱭᱚᱜ ᱟᱭ ᱠᱟᱱ ᱛᱟᱦᱮᱸᱫ᱾ ᱟᱨᱮ, ᱚᱠᱚᱭ ᱡᱮ, ᱦᱮᱸ? ᱡᱟᱶᱟᱭ ᱠᱩᱲᱤ ᱠᱟᱱᱟᱢ, ᱪᱮᱫ ᱞᱟᱹᱜᱤᱫ ᱮᱢ ᱯᱷᱳᱱᱟ ᱡᱮ, ᱦᱮᱸ? ᱟᱫᱚᱧ ᱯᱷᱳᱱᱟᱫ ᱢᱮᱭᱟ, ᱪᱮᱫᱟᱜ ᱮᱢ ᱨᱤᱥᱤᱵᱷ ᱮᱫ ᱛᱤᱧᱟᱹ, ᱦᱮᱸ? ᱟᱭᱳ ᱚᱲᱟᱜ ᱨᱟᱸᱜᱟᱣ᱾ ᱨᱤᱥᱤᱵᱷ ᱜᱮ ᱟᱞᱚᱢ ᱨᱤᱥᱤᱵᱷ ᱛᱤᱧᱟᱹ ᱥᱮ? ᱚᱠᱚᱭ ᱢᱮᱛᱟᱢ ᱠᱟᱱᱟ ᱯᱷᱳᱱ ᱫᱚ ᱡᱮ, ᱦᱮᱸ? ᱦᱮᱸ᱾ ᱟᱫᱚ ᱯᱷᱳᱱ ᱠᱮᱫ ᱫᱚᱧ ᱪᱤᱠᱟᱹᱭᱮᱱᱟ? ᱟᱫᱚ ᱥᱟᱹᱨᱤᱛᱟ ᱟᱡ ᱜᱚᱜᱚ, ᱦᱟᱱᱮ ᱜᱷᱟᱨ ᱡᱟᱶᱟᱭ ᱠᱚ ᱤᱫᱤ ᱠᱟᱫᱤᱧᱟ ᱱᱩᱠᱩ ᱴᱷᱮᱡ, ᱱᱩᱭ ᱴᱷᱮᱡ ᱜᱮ᱾ ᱜᱷᱟᱨ ᱡᱟᱶᱟᱭ ᱠᱚ ᱤᱫᱤ ᱠᱤᱫᱤᱧ ᱠᱷᱟᱡ ᱫᱚᱧ ᱞᱟᱹᱭᱟᱢ ᱠᱟᱱᱟ, ᱦᱟᱱᱮ ᱫᱟᱜ ᱫᱤᱱ ᱛᱤᱭᱟᱹᱜ ᱱᱟ᱾ ᱫᱟᱜ ᱫᱤᱱ ᱛᱤᱭᱟᱹᱜ ᱮᱱ ᱠᱷᱟᱡ ᱫᱚ ᱱᱩᱭ ᱵᱤᱫᱷᱩᱣᱟᱹ ᱫᱚᱭ ᱢᱤᱛᱟᱹᱧ ᱠᱟᱱᱟ, "ᱦᱮᱸᱫᱟ ᱰᱤᱝᱨᱟᱹ, ᱪᱮᱫ ᱦᱟᱺᱰᱤ ᱫᱚᱢ ᱧᱩ ᱵᱟᱲᱟᱭᱮᱫᱟ? ᱦᱚᱲ ᱠᱚ ᱪᱟᱥᱚᱜ ᱠᱟᱱ, ᱦᱚᱲ ᱠᱚ ᱮᱨ ᱟᱯᱷᱚᱨᱮᱫ ᱠᱟᱱ, ᱦᱟᱱᱮ ᱠᱚ ᱥᱤ ᱜᱩᱰᱜᱩᱰᱟᱹᱣ ᱪᱟᱵᱟᱣ ᱟᱠᱟᱫ᱾ ᱟᱢ ᱫᱚ ᱪᱤᱞᱤ ᱛᱮᱢ ᱪᱟᱥᱚᱜᱼᱟ? ᱪᱤᱞᱤ ᱛᱮᱢ ᱥᱤᱭᱳᱜᱼᱟ? ᱜᱟᱹᱭ ᱰᱟᱝᱨᱟ ᱟᱹᱜᱩ ᱠᱚᱛᱟᱢ ᱟᱨ ᱪᱟᱥᱚᱜ ᱢᱮ ᱟᱨ ᱥᱤ ᱢᱮ᱾ ᱦᱟᱸᱰᱮ ᱥᱟᱨᱟᱫᱤᱱ ᱦᱟᱺᱰᱤᱢ ᱧᱩ ᱵᱟᱲᱟᱭᱮᱫᱟ ᱟᱢ ᱫᱚ᱾ ᱡᱚᱛᱚ ᱦᱚᱲ ᱠᱚ ᱟᱯᱷᱚᱨ ᱜᱟᱹᱰᱤ ᱠᱚ ᱥᱤ ᱞᱟᱹᱦᱩᱫ ᱪᱟᱵᱟ ᱠᱮᱫᱟ᱾ ᱪᱮᱫ ᱛᱮᱢ ᱥᱤᱭᱳᱜᱼᱟ?" ᱪᱮᱫ? ᱢᱟ ᱟᱪᱪᱷᱟ ᱢᱟᱨᱟᱝ ᱜᱚ, ᱵᱟᱝ ᱴᱷᱤᱠ ᱜᱤᱧ ᱢᱮᱛᱟᱭ ᱠᱟᱱᱟ ᱦᱟᱸᱜ᱾ ᱱᱤᱛᱚᱜ ᱪᱮᱫ ᱞᱮᱠᱟᱭ ᱫᱟᱜ ᱮᱫᱟ? ᱟᱨ ᱠᱷᱮᱛ ᱠᱚ ᱦᱚᱲ ᱠᱚ ᱥᱤ ᱞᱟᱹᱦᱩᱫ ᱵᱟᱲᱟᱭᱮᱫᱟ᱾ ᱟᱨ ᱟᱢ ᱫᱚ ᱦᱟᱺᱰᱤ ᱯᱟᱹᱨᱣᱟᱹᱢ ᱧᱩ ᱵᱟᱲᱟᱭᱮᱫᱟ, ᱦᱚᱲᱟᱜ ᱵᱟᱯᱞᱟᱢ ᱠᱚᱭᱚᱜ ᱵᱟᱲᱟᱭᱮᱫᱟ᱾ ᱟᱫᱚ ᱵᱟᱠᱷᱟᱡ ᱵᱟᱹᱧ ᱢᱮᱛᱟᱢᱟ? ᱟᱭᱳ ᱚᱲᱟᱜ ᱪᱮᱫ ᱨᱟᱸᱜᱟᱣ ᱵᱚᱞᱮ? ᱢᱮᱛᱟᱹᱧ ᱠᱟᱱᱟ, ᱪᱮᱫ ᱛᱮᱢ ᱥᱤᱭᱳᱜᱼᱟ? ᱰᱤᱝᱨᱟᱹ, ᱥᱟᱱᱟᱢ ᱦᱚᱲ ᱠᱚ ᱥᱤ ᱪᱟᱵᱟ ᱠᱮᱫᱟ᱾ ᱯᱤᱸᱫᱟ ᱥᱮᱫ ᱨᱮ ᱯᱟᱞ ᱵᱟᱹᱭᱴᱷᱟᱹᱣ ᱡᱚᱱᱟᱜ ᱢᱮ ᱟᱨ ᱜᱚᱴᱟ ᱠᱷᱮᱛ ᱡᱤᱠᱤ ᱵᱟᱲᱟᱭ ᱢᱮ᱾ ᱜᱟᱹᱭ ᱰᱟᱝᱨᱟ ᱢᱟ ᱵᱟᱹᱱᱩᱜ ᱠᱚᱛᱟᱢ, ᱪᱮᱫ ᱛᱮᱢ ᱪᱤᱠᱟᱹᱭᱟ? ᱟᱭᱳ ᱚᱲᱟᱜ ᱨᱟᱸᱜᱟᱣ᱾ ᱛᱩᱱᱩᱢ ᱵᱟᱲᱟᱜ ᱠᱟᱱᱟ, ᱚᱠᱟᱴᱷᱮᱱ ᱮᱢ ᱵᱟᱹᱭᱴᱷᱟᱹᱣ ᱯᱟᱞ ᱫᱚ? ᱨᱩᱜᱽᱞᱟ, ᱮᱜᱮᱨ ᱥᱮ ᱮᱜᱮᱨ, ᱫᱟᱹᱲ ᱢᱟᱹᱱ᱾ ᱫᱚᱜᱽᱞᱟ, ᱵᱟᱢ ᱨᱟᱸᱜᱟᱣᱟ? ᱟᱪᱪᱷᱟ, ᱮ ᱡᱤ᱾ ᱪᱮᱫ ᱡᱤ? ᱟᱢ ᱦᱚᱸ ᱚᱱᱠᱟ ᱜᱮ ᱦᱚᱦᱚᱣᱟᱹᱧ ᱢᱮ, ᱤᱧ ᱦᱚᱸ ᱚᱱᱠᱟ ᱜᱮ᱾